ᱚᱱᱟ ᱯᱳᱥᱴᱟᱞ ᱵᱮᱝᱠ ᱨᱮᱭᱟᱜ ᱚᱱᱟ ᱠᱚ ᱵᱷᱮᱨᱤᱯᱷᱤᱠᱮᱥᱚᱱ ᱦᱩᱭᱱᱟ᱾ ᱛᱟᱨᱯᱚᱨᱮ ᱱᱚᱜᱼᱚ ᱱᱚᱰᱮ ᱛᱟᱵᱚ ᱥᱚᱨᱯᱚᱧᱪ ᱟᱴᱮᱥᱴᱮᱰ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱟᱸᱫᱟ ᱜᱟᱹᱰᱤ ᱛᱮᱜᱮᱞᱤᱧ ᱪᱟᱞᱟᱜ ᱠᱟᱱᱟ᱾ ᱱᱚᱣᱟ ᱦᱟᱲᱟᱢ ᱜᱟᱹᱰᱤ ᱛᱮᱫᱚ ᱟᱡ ᱜᱮ ᱛᱟᱹᱞᱤᱧᱮ ᱪᱟᱞᱟᱜ ᱠᱟᱱᱟ ᱟᱨ ᱵᱩᱰᱷᱤ ᱜᱟᱹᱰᱤ ᱛᱮᱫᱚ ᱤᱧᱤᱧ ᱪᱟᱞᱟᱜ ᱠᱟᱱ ᱛᱟᱹᱞᱤᱧᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧᱟᱜ ᱱᱚᱜᱼᱚᱭ ᱡᱟᱦᱟᱸ ᱱᱚᱣᱟ ᱞᱳᱠᱮᱥᱚᱱ ᱵᱚᱱ ᱧᱮᱞᱮᱜᱼᱟ, ᱱᱚᱣᱟ ᱫᱚ ᱟᱨᱦᱚᱸ ᱮᱴᱟᱜ ᱞᱳᱠᱮᱥᱚᱱ ᱠᱟᱱᱟ᱾ ᱱᱚᱜᱼᱚᱭ ᱱᱟᱜ ᱡᱟᱦᱟᱸ ᱱᱚᱝᱠᱟ ᱛᱮᱵᱚᱱ ᱧᱮᱞᱮᱜᱼᱟ, ᱱᱚᱣᱟ ᱫᱚ ᱪᱮᱫ ᱠᱚ ᱢᱮᱛᱟᱜᱼᱟ, ᱱᱚᱣᱟ ᱫᱚ ᱡᱚᱝᱠᱟ᱾ ᱟᱨ ᱱᱚᱛᱮ ᱨᱮ ᱟᱹᱰᱤ ᱡᱳᱨ ᱠᱚ ᱪᱟᱥᱟ, ᱮᱠᱫᱚᱢ ᱚᱱᱟ ᱪᱟᱥ ᱠᱚᱫᱚ ᱱᱟᱜ ᱵᱟᱭ ᱧᱮᱞᱚᱜ ᱠᱟᱱᱟ᱾ ᱱᱚᱜᱼᱚ ᱱᱚᱝᱠᱟ ᱢᱮᱱᱟᱜᱼᱟ ᱱᱚᱛᱮ ᱨᱮ, ᱚᱱᱟ ᱪᱮᱫ ᱵᱩᱨᱩ ᱪᱚᱠᱚ ᱢᱮᱛᱟᱜᱼᱟ᱾ ᱱᱚᱝᱠᱟ ᱛᱮ ᱜᱚᱴᱟ ᱯᱟᱲᱟ ᱠᱚ ᱪᱟᱥᱟ, ᱚᱱᱟ ᱤᱫᱤ ᱠᱟᱛᱮ ᱜᱮ ᱱᱚᱛᱮ ᱫᱚ ᱟᱹᱰᱤ ᱡᱳᱨ ᱡᱟᱦᱟᱱᱟᱜ ᱩᱛᱩ ᱵᱩᱞᱩᱝ ᱠᱚᱨᱮ ᱫᱚᱠᱚ ᱚᱥᱩᱵᱤᱫᱷᱟᱜᱼᱟ᱾ ᱟᱨ ᱱᱚᱛᱮ ᱡᱟᱦᱟᱸ ᱞᱮᱠᱟ ᱠᱚ ᱪᱟᱥᱟ ᱪᱮ ᱛᱟᱵᱚ, ᱟᱨ ᱚᱱᱠᱟ ᱟᱞᱮ ᱥᱮᱫ ᱫᱚ ᱚᱱᱠᱟ ᱪᱟᱥ ᱠᱚ ᱵᱟᱭ ᱦᱩᱭᱩᱜᱼᱟ ᱪᱮ, ᱮᱱᱠᱷᱟᱱ ᱫᱚ ᱚᱱᱟ ᱩᱛᱩ ᱠᱚ ᱞᱟᱹᱜᱤᱫ ᱟᱹᱰᱤ ᱡᱳᱨ ᱞᱮ ᱯᱨᱚᱵᱞᱮᱢᱚᱜᱼᱟ᱾ ᱟᱨ ᱡᱟᱦᱟᱸ ᱫᱤᱥᱚᱢ ᱠᱚ ᱛᱟᱵᱚ ᱵᱟᱹᱫᱽ ᱵᱟᱹᱭᱦᱟᱹᱲ ᱠᱚ ᱵᱟᱠᱷᱟᱱ ᱡᱟᱭᱜᱟ ᱠᱚ ᱛᱟᱦᱮᱱ ᱛᱩᱞᱩᱡ ᱵᱚ ᱪᱟᱥᱟ, ᱮᱱᱠᱷᱟᱱ ᱫᱚ ᱩᱛᱩ ᱠᱚᱨᱮ ᱫᱚ ᱪᱮᱫ ᱦᱚᱸ ᱵᱚ ᱚᱥᱩᱵᱤᱫᱷᱟᱜᱼᱟ᱾ ᱟᱨ ᱟᱞᱮ ᱡᱚᱲᱤᱭᱟᱹ ᱱᱟᱦᱟᱜ ᱵᱚ ᱵᱟᱲᱟᱭ ᱜᱮᱭᱟ, ᱚᱠᱚᱭ ᱠᱚ ᱱᱟᱦᱟᱜ ᱵᱚ ᱧᱮᱞ ᱟᱠᱟᱫ, ᱵᱟᱲᱟᱭ ᱟᱠᱟᱫ ᱜᱮᱭᱟ ᱱᱟᱦᱟᱜ, ᱩᱱᱠᱩ ᱠᱚ ᱱᱟᱦᱟᱜ ᱵᱚ ᱴᱷᱤᱠᱟᱹ ᱟᱠᱟᱫ ᱜᱮᱭᱟ ᱡᱮ ᱵᱟᱝᱟ ᱪᱮᱫ ᱞᱮᱠᱟ ᱟᱞᱮ ᱞᱮ ᱩᱛᱩ ᱵᱩᱞᱩᱝ ᱠᱚᱨᱮ ᱞᱮ ᱚᱥᱩᱵᱤᱫᱷᱟᱜᱼᱟ, ᱵᱟᱝ ᱪᱟᱥᱚᱜᱚᱜᱼᱟ ᱪᱮ᱾ ᱟᱨ ᱱᱚᱜᱼᱚᱭ ᱡᱮ ᱱᱚᱣᱟ ᱱᱟᱦᱟᱜ ᱞᱳᱠᱮᱥᱚᱱ ᱧᱮᱞᱚᱜ ᱠᱟᱱᱟ, ᱱᱚᱣᱟ ᱫᱚ ᱱᱟᱦᱟᱜ ᱛᱟᱵᱚ ᱡᱚᱝᱠᱟ ᱟᱹᱛᱩ ᱨᱮᱭᱟᱜ ᱵᱟᱹᱫᱽ ᱠᱟᱱᱟ᱾ ᱛᱚ ᱱᱚᱛᱮ ᱛᱤᱱᱟᱹᱜ ᱢᱟᱨᱟᱝ ᱮᱨᱤᱭᱟ ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ, ᱡᱚᱝᱠᱟ ᱥᱤᱢᱟᱹ ᱯᱟᱲᱟᱣ ᱠᱟᱱᱟ᱾ ᱛᱚ ᱱᱚᱣᱟ ᱠᱚ ᱡᱟᱦᱟᱸ ᱛᱤᱱᱟᱹᱜ ᱧᱮᱞᱚᱜ ᱠᱟᱱᱟ, ᱱᱚᱛᱮ ᱫᱚ ᱡᱚᱝᱠᱟ ᱦᱚᱲ ᱠᱚ ᱪᱟᱥᱟ, ᱧᱮᱞ ᱵᱟᱲᱟ ᱟᱠᱟᱱᱟ ᱠᱚ᱾ ᱟᱨ ᱚᱱᱠᱟ ᱦᱚᱞᱟ ᱞᱤᱧ ᱧᱮᱞᱮᱫ ᱠᱚ ᱛᱟᱦᱮᱸᱫ, ᱴᱤᱥᱤ ᱠᱚ ᱛᱩᱫᱮᱫ ᱛᱟᱦᱮᱸᱫ ᱟᱨ ᱪᱮᱫ ᱠᱚ ᱢᱮᱱᱟ, ᱪᱷᱳᱞᱟ ᱠᱚᱠᱚ ᱛᱩᱫᱮᱫ ᱛᱟᱦᱮᱸᱫ᱾ ᱟᱫᱚ ᱛᱮᱦᱮᱧ ᱱᱟᱦᱟᱜ ᱚᱠᱟ ᱥᱮᱫ ᱞᱤᱧ ᱦᱮᱡ ᱟᱠᱟᱱᱟ, ᱚᱱᱟ ᱱᱟᱥᱮᱱᱟᱜ ᱞᱤᱧ ᱞᱟᱹᱭ ᱧᱚᱜ ᱟᱵᱚᱱᱟ, ᱫᱮᱠᱷᱟᱣ ᱧᱚᱜ ᱟᱵᱚᱱᱟᱞᱤᱧ᱾ ᱦᱚᱞᱟ ᱦᱚᱸ ᱱᱟᱥᱮ ᱱᱟᱥᱮ ᱞᱤᱧ ᱧᱮᱞ ᱦᱚᱪᱚ ᱞᱮᱫ ᱵᱚᱱᱟ, ᱟᱫᱚ ᱚᱱᱟᱜᱮ ᱱᱟᱥᱮᱱᱟᱜ ᱵᱚᱱ ᱧᱮᱞ ᱧᱚᱜᱟ᱾ ᱱᱚᱰᱮ ᱛᱟᱵᱚᱱ ᱱᱚᱜᱼᱚ ᱱᱚᱝᱠᱟ ᱵᱟᱹᱦᱩᱭ ᱛᱤᱸᱜᱩ ᱟᱠᱟᱱᱟ, ᱱᱚᱜᱼᱚᱭ ᱦᱚᱞᱟᱱᱟᱜ ᱯᱮᱯᱟᱨ ᱜᱮ ᱥᱟᱵ ᱟᱠᱟᱫ᱾ ᱟᱨ ᱱᱚᱜᱼᱚᱭ ᱱᱚᱰᱮ ᱱᱟᱦᱟᱜ ᱱᱚᱜᱼᱚᱭ ᱡᱟᱦᱟᱸ ᱱᱟᱦᱟᱜ ᱯᱷᱳᱴᱳ ᱵᱚᱱ ᱧᱮᱞᱮᱫᱼᱟ, ᱱᱚᱜᱼᱚ ᱱᱚᱰᱮ ᱛᱟᱵᱚ ᱥᱚᱨᱯᱚᱧᱪ ᱟᱴᱮᱥᱴᱮᱰ ᱟᱠᱟᱱᱟ᱾ ᱟᱨ ᱱᱚᱜᱼᱚ ᱱᱟ ᱡᱟᱭᱜᱟ ᱨᱮ, ᱱᱚᱜᱼᱚᱭ ᱱᱚᱜᱼᱚ ᱱᱟ ᱡᱟᱭᱜᱟ ᱨᱮᱦᱚᱸ ᱱᱚᱜᱼᱚᱭ ᱥᱴᱟᱢᱯ ᱠᱟᱛᱮ ᱱᱚᱰᱮ ᱟᱡᱟᱜ ᱥᱤᱜᱽᱱᱮᱪᱟᱨ ᱢᱮᱱᱟᱜᱼᱟ᱾ ᱱᱚᱣᱟ ᱱᱤᱦᱟᱹᱛᱤ ᱥᱤᱜᱽᱱᱮᱪᱟᱨ ᱫᱚᱨᱠᱟᱨ᱾ ᱟᱨ ᱡᱩᱫᱤ ᱥᱚᱨᱯᱚᱧᱪᱟᱜ ᱟᱴᱮᱥᱴᱮᱰ ᱥᱤᱜᱽᱱᱮᱪᱟᱨ ᱡᱩᱫᱤ ᱵᱟᱢ ᱮᱢᱟ, ᱮᱱᱠᱷᱟᱱ ᱫᱚ ᱱᱚᱣᱟ ᱠᱟᱹᱢᱤ ᱛᱚ ᱵᱟᱭ ᱜᱟᱱᱚᱜᱼᱟ᱾ ᱟᱨ ᱡᱟᱦᱟᱸᱭ ᱠᱷᱚᱱᱟᱜ ᱵᱚ ᱵᱟᱲᱟᱭ ᱜᱮᱭᱟ, ᱩᱱᱠᱩ ᱢᱟ ᱱᱟᱦᱟᱜ ᱵᱚ ᱱᱤᱦᱟᱹᱛᱤ ᱵᱚ ᱵᱟᱲᱟᱭ ᱜᱮᱭᱟ ᱡᱮ ᱵᱟᱝᱟ, ᱢᱟᱱᱮ ᱚᱱᱞᱟᱭᱤᱱ ᱨᱮ ᱡᱟᱦᱟᱱᱟᱜ ᱮᱢ ᱟᱯᱞᱟᱭ, ᱪᱮᱫ ᱪᱮᱫ ᱠᱚ ᱟᱴᱮᱥᱴᱮᱰ ᱟᱨ ᱥᱤᱜᱽᱱᱮᱪᱟᱨ ᱫᱚᱨᱠᱟᱨ, ᱚᱱᱟ ᱢᱟ ᱱᱤᱦᱟᱹᱛᱤ ᱜᱮ ᱫᱚᱨᱠᱟᱨ᱾ ᱟᱨ ᱡᱩᱫᱤ ᱵᱟᱢ ᱟᱴᱮᱥᱴᱮᱰᱟ, ᱵᱟᱢ ᱥᱤᱜᱽᱱᱮᱪᱟᱨ ᱦᱚᱪᱚᱭᱟ, ᱮᱱᱠᱷᱟᱱ ᱫᱚ ᱯᱩᱨᱟᱹ ᱨᱤᱡᱮᱠᱴ ᱩᱛᱟᱹᱨᱚᱜᱼᱟ ᱛᱟᱵᱚ᱾ ᱟᱫᱚ ᱛᱮᱦᱮᱧ ᱫᱚ ᱱᱟᱦᱟᱜ ᱚᱸᱰᱮ ᱜᱮ ᱱᱟᱦᱟᱜ ᱞᱤᱧ ᱪᱟᱞᱟᱜ ᱠᱟᱱᱟ ᱠᱩᱥᱩᱢ ᱵᱟᱹᱫᱽ, ᱟᱨ ᱚᱸᱰᱮ ᱜᱮ ᱱᱟᱦᱟᱜ ᱞᱤᱧ ᱟᱯᱞᱟᱭ ᱦᱚᱴᱚ ᱠᱟᱜ ᱞᱟᱹᱜᱤᱫ᱾ ᱟᱨ ᱵᱟᱹᱦᱩ ᱛᱟᱵᱚ ᱪᱮᱫ ᱢᱮᱱ ᱥᱟᱱᱟᱭᱮ ᱠᱟᱱᱟ, ᱠᱟᱹᱡ ᱚᱱᱟ ᱠᱟᱹᱡ ᱟᱸᱡᱚᱢ ᱛᱚᱨᱟ ᱧᱚᱜᱟ᱾ ᱛᱮᱦᱮᱧ ᱦᱚᱸ ᱛᱟᱵᱚ ᱱᱚᱜᱼᱚ ᱱᱚᱝᱠᱟ ᱞᱤᱧ ᱪᱟᱞᱟᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱟᱸᱫᱟ ᱜᱟᱹᱰᱤ ᱛᱮᱜᱮᱞᱤᱧ ᱪᱟᱞᱟᱜ ᱠᱟᱱᱟ᱾ ᱱᱚᱣᱟ ᱦᱟᱲᱟᱢ ᱜᱟᱹᱰᱤ ᱛᱮᱫᱚ ᱟᱡ ᱜᱮ ᱛᱟᱹᱞᱤᱧᱮ ᱪᱟᱞᱟᱜ ᱠᱟᱱᱟ ᱟᱨ ᱵᱩᱰᱷᱤ ᱜᱟᱹᱰᱤ ᱛᱮᱫᱚ ᱤᱧᱤᱧ ᱪᱟᱞᱟᱜ ᱠᱟᱱ ᱛᱟᱹᱞᱤᱧᱟ᱾ ᱟᱹᱞᱤᱧ ᱫᱚ ᱛᱟᱹᱞᱤᱧ ᱯᱷᱟᱸᱫᱟ ᱜᱟᱹᱰᱤ ᱜᱮ, ᱟᱨ ᱱᱚᱝᱠᱟ ᱯᱮᱴᱨᱳᱞ ᱥᱤᱥᱴᱮᱢ ᱜᱟᱹᱰᱤ ᱢᱟ ᱛᱟᱹᱞᱤᱧ ᱵᱟᱹᱪᱩᱜ ᱠᱟᱜ᱾ ᱚᱱᱟ ᱢᱟ ᱪᱟᱸᱫᱳ ᱵᱚᱸᱜᱟ ᱛᱤᱥᱮ ᱫᱟᱭᱟ ᱟᱹᱞᱤᱧ ᱠᱟᱱᱟ ᱥᱮ ᱵᱟᱝᱟ᱾ ᱱᱚᱜᱼᱚᱭ ᱱᱟᱜ ᱱᱚᱣᱟ ᱡᱟᱦᱟᱸ ᱯᱟᱹᱪᱷᱞᱟᱹ ᱯᱟᱥᱴᱟ ᱨᱮ ᱱᱚᱜᱼᱚ ᱱᱚᱰᱮ ᱵᱟᱵᱚᱱ ᱧᱮᱞᱮᱜᱼᱟ, ᱛᱮᱦᱮᱧ ᱦᱟᱸᱜ ᱱᱚᱰᱮ ᱜᱮ ᱱᱟᱹᱱᱤᱡ ᱞᱤᱧ ᱦᱮᱡ ᱞᱮᱱᱟ ᱟᱨ ᱦᱚᱞᱟ ᱦᱚᱸ ᱛᱟᱦᱮᱱ ᱱᱚᱰᱮ ᱜᱮᱞᱤᱧ ᱦᱮᱡ ᱞᱮᱱ ᱛᱟᱦᱮᱱ᱾ ᱟᱫᱚ ᱛᱮᱦᱮᱧ ᱫᱚ ᱟᱨᱦᱚᱸ ᱦᱚᱞᱟ ᱠᱷᱚᱱᱟᱜ ᱵᱟᱹᱲᱛᱤ ᱱᱚᱰᱮ ᱠᱟᱹᱢᱤ ᱦᱩᱭᱱᱟ, ᱡᱟᱦᱟᱸ ᱠᱤ ᱚᱱᱟ ᱯᱳᱥᱴᱟᱞ ᱵᱮᱝᱠ ᱨᱮᱭᱟᱜ ᱚᱱᱟ ᱠᱚ ᱵᱷᱮᱨᱤᱯᱷᱤᱠᱮᱥᱚᱱ ᱦᱩᱭᱱᱟ, ᱛᱟᱨᱯᱚᱨᱮ ᱤᱱᱠᱚᱢ ᱠᱟᱥᱴ ᱠᱚ, ᱠᱟᱥᱴ ᱢᱟ ᱢᱟᱲᱟᱝ ᱨᱮ ᱚᱰᱚᱠ ᱟᱠᱟᱱᱟ, ᱛᱚ ᱤᱱᱠᱚᱢ ᱠᱚ ᱟᱨ ᱚᱱᱟ ᱨᱮᱥᱤᱰᱮᱱᱴ ᱠᱚ ᱱᱚᱰᱮ ᱟᱯᱞᱟᱭ ᱦᱩᱭᱱᱟ᱾ ᱛᱚ ᱛᱤᱱᱟᱹᱜ ᱥᱟᱠᱥᱮᱥᱚᱜ ᱠᱟᱱᱟ ᱟᱨ ᱱᱤᱦᱟᱹᱛᱤ ᱱᱟᱦᱟᱜ ᱞᱤᱧ ᱵᱟᱲᱟᱭ ᱦᱚᱪᱚ ᱵᱚᱱᱟ᱾ ᱟᱫᱚ ᱱᱤᱛᱚᱜ ᱫᱚ ᱚᱲᱟᱜ ᱥᱮᱫ ᱱᱟᱦᱟᱜ ᱞᱤᱧ ᱨᱩᱣᱟᱹᱲ ᱠᱟᱱᱟ, ᱱᱚᱝᱠᱟ ᱠᱷᱚᱱ ᱞᱤᱧ ᱨᱩᱣᱟᱹᱲᱟ᱾ ᱱᱤᱛᱚᱜ ᱫᱚ ᱚᱲᱟᱜ ᱱᱟᱦᱟᱜ ᱞᱤᱧ ᱥᱮᱴᱮᱨ ᱜᱚᱫ ᱟᱠᱟᱱᱟ ᱟᱨ ᱵᱟᱹᱦᱩ ᱛᱟᱵᱚ ᱱᱚᱰᱮ ᱛᱤᱸᱜᱩ ᱟᱠᱟᱱᱟ, ᱡᱟᱸᱜᱟ ᱠᱚ ᱟᱹᱨᱩᱵ ᱯᱷᱟᱨᱪᱟ ᱵᱟᱲᱟ ᱠᱟᱛᱮ᱾ ᱟᱨ ᱱᱩᱠᱤᱱ ᱵᱟᱹᱵᱩ ᱟᱨ ᱵᱤᱴᱤ ᱛᱟᱹᱠᱤᱱ ᱚᱲᱟᱜ ᱨᱮᱜᱮ ᱠᱤᱱ ᱛᱟᱦᱮᱸ ᱠᱟᱱᱟ᱾ ᱟᱫᱚ ᱞᱟᱹᱰᱩ ᱱᱟᱦᱟᱜ ᱞᱤᱧ ᱟᱹᱜᱩ ᱛᱚᱨᱟ ᱟᱠᱟᱫ ᱠᱤᱱᱟ, ᱚᱱᱟ ᱱᱟᱦᱟᱜ ᱠᱤᱱ ᱡᱚᱢᱟ᱾ ᱱᱚᱰᱮ ᱛᱟᱵᱚ ᱞᱟᱹᱰᱩ, ᱱᱚᱰᱮ ᱱᱟᱦᱟᱜ ᱞᱮ ᱟᱹᱜᱩ ᱛᱚᱨᱟ ᱧᱚᱜ ᱟᱠᱟᱫᱼᱟ᱾ ᱪᱮᱫ ᱞᱟᱹᱰᱩ ᱠᱟᱱᱟ? ᱢᱟᱞᱯᱟ᱾ ᱦᱳᱭ, ᱢᱟᱞᱯᱟ, ᱟᱹᱰᱤ ᱞᱟᱹᱴᱩ ᱞᱟᱹᱴᱩᱣᱟᱜ᱾ ᱱᱤᱛᱚᱜ ᱱᱟᱦᱟᱜ ᱱᱚᱰᱮ ᱠᱚ ᱦᱟᱹᱴᱤᱧ ᱠᱟᱛᱮ ᱱᱟᱦᱟᱜ ᱠᱚ ᱡᱚᱢᱟ᱾ ᱟᱨ ᱱᱤᱭᱟᱹ ᱯᱚᱨᱮ ᱪᱮᱫ ᱠᱚ ᱱᱟᱦᱟᱜ ᱞᱤᱧ ᱠᱟᱹᱢᱤᱭᱟ, ᱞᱟᱹᱭᱟᱞᱤᱧ ᱦᱟᱸᱜ᱾ ᱱᱮᱛᱟᱨ ᱛᱟᱵᱚ ᱵᱟᱹᱦᱩᱭ ᱛᱤᱸᱜᱩ ᱟᱠᱟᱱᱟ᱾ ᱟᱨ ᱚᱱᱮ ᱚᱸᱰᱮ ᱚᱱᱟ ᱢᱩᱱᱜᱟᱹ ᱫᱟᱨᱮ ᱵᱚᱱ ᱧᱮᱞᱮᱫᱼᱟ, ᱚᱱᱟ ᱢᱩᱱᱜᱟᱹ ᱫᱟᱨᱮ ᱵᱟᱝᱟ, ᱢᱩᱱᱜᱟᱹ ᱢᱟᱜ ᱟᱠᱟᱫ ᱞᱮ, ᱚᱱᱟ ᱱᱟᱦᱟᱜ ᱤᱧ ᱵᱤᱫ ᱠᱟᱜᱼᱟ ᱱᱟᱦᱟᱜ᱾ ᱢᱩᱱᱜᱟᱹ ᱫᱟᱨᱮ ᱛᱤᱥ ᱛᱟᱨᱮ ᱨᱚᱦᱚᱭᱟ, ᱚᱱᱟ ᱢᱟ ᱵᱟᱭ ᱞᱟᱹᱭᱚᱜ ᱠᱟᱱᱟ᱾ ᱱᱮᱛᱟᱨ ᱠᱷᱚᱱ ᱜᱮ ᱟᱹᱣᱨᱤ ᱞᱮ ᱨᱚᱦᱚᱭ ᱠᱷᱟᱱ ᱜᱮ ᱢᱮᱨᱚᱢ ᱠᱚ ᱛᱤᱭᱩᱜᱮᱜᱼᱟ ᱡᱮ ᱢᱩᱱᱜᱟᱹ ᱟᱲᱟᱜ, ᱢᱚᱪᱟ ᱨᱮ ᱵᱮᱥ ᱞᱮᱠᱟ ᱠᱚ ᱠᱚᱨᱦᱟᱣᱮᱜᱼᱟ᱾ ᱛᱤᱥ ᱪᱚᱭ ᱨᱚᱦᱚᱭ, ᱟᱲᱟᱜ ᱢᱟ ᱟᱲᱟᱜ ᱟᱠᱟᱱ ᱜᱮ, ᱢᱮᱨᱚᱢ ᱠᱚ ᱠᱚᱨᱦᱟᱭᱮᱜᱼᱟ᱾ ᱟᱞᱮ ᱵᱟᱠᱷᱨᱟ ᱫᱚ ᱵᱟᱝ, ᱢᱮᱨᱚᱢ ᱵᱟᱠᱷᱨᱟ ᱜᱮ ᱟᱲᱟᱜ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱦᱮᱸᱱ᱾ ᱱᱚᱣᱟ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟ ᱵᱚ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱨᱮᱵᱚ ᱚᱞᱟ᱾ ᱟᱨ ᱱᱚᱝᱠᱟ ᱜᱮ ᱧᱟᱯᱟᱢ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ ᱪᱮᱫ ᱞᱮᱠᱟᱱ ᱵᱷᱤᱰᱤᱭᱳ ᱵᱮᱱᱟᱣ ᱠᱟᱛᱮ ᱞᱮ ᱟᱹᱜᱩᱭᱮᱜᱼᱟ᱾ ᱢᱟ ᱛᱚᱵᱮ ᱟᱞᱮ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱞᱟᱥᱟᱲᱦᱮᱫ ᱜᱮ ᱜᱚᱰ ᱡᱚᱦᱟᱨ᱾ ᱜᱚᱰ ᱡᱚᱦᱟᱨ᱾